Welcome to ᱛᱮᱦᱮᱧ ᱫᱚ ᱱᱟᱦᱟᱜ ᱦᱩᱭᱩᱜ ᱠᱟᱱᱟ ᱛᱟᱵᱚ 25 ᱛᱟᱹᱨᱤᱠᱷ, ᱢᱮᱱᱫᱚ 1 ᱛᱟᱹᱨᱤᱠᱷ ᱠᱷᱚᱱ ᱟᱨ ᱢᱤᱫᱴᱮᱱ ᱱᱟᱣᱟ ᱮᱡᱮᱱᱥᱤ ᱞᱟᱜᱟᱜᱼᱟ᱾ ᱚᱱᱟ ᱤᱫᱤ ᱠᱟᱛᱮ ᱱᱟᱦᱟᱜ ᱯᱷᱚᱨᱢ ᱢᱟᱱᱮ ᱰᱚᱠᱩᱢᱮᱱᱴ ᱠᱚ ᱮᱢ ᱦᱩᱭᱩᱜ ᱠᱟᱱᱟ᱾ ᱟᱨ ᱢᱤᱫᱴᱤᱡ 1 ᱛᱟᱹᱨᱤᱠᱷ ᱠᱷᱚᱱ ᱥᱮᱯᱴᱮᱢᱵᱚᱨ, ᱚᱠᱴᱳᱵᱚᱨ 1 ᱠᱷᱚᱱᱟᱜ ᱱᱟᱣᱟ ᱠᱟᱹᱢᱤ ᱟᱨ ᱢᱤᱫᱴᱤᱡ ᱮᱡᱮᱱᱥᱤ ᱦᱤᱡᱩᱜ ᱠᱟᱱᱟ, ᱚᱸᱰᱮ ᱱᱟᱦᱟᱜ ᱵᱚᱱ ᱵᱷᱚᱨᱛᱤᱜ ᱠᱟᱱᱟ᱾ ᱟᱨ ᱡᱟᱦᱟᱸ ᱢᱟᱨᱮ ᱮᱡᱮᱱᱥᱤ ᱛᱟᱦᱮᱸ ᱞᱮᱱᱟ, ᱚᱱᱟ ᱫᱚ ᱱᱟᱦᱟᱜ ᱩᱴᱷᱟᱹᱜ ᱠᱟᱱᱟ ᱠᱚ᱾ ᱚᱱᱟ ᱫᱚ ᱱᱟᱦᱟᱜ 30 ᱛᱟᱹᱨᱤᱠᱷ ᱫᱷᱟᱹᱵᱤᱡ ᱞᱟᱥᱴ ᱰᱮᱴ ᱛᱟᱦᱮᱸ ᱞᱮᱱᱟ᱾ ᱟᱨ ᱱᱟᱣᱟ ᱮᱡᱮᱱᱥᱤ ᱨᱮ ᱵᱷᱚᱨᱛᱤ ᱞᱟᱹᱜᱤᱫ ᱛᱮ ᱱᱚᱣᱟ ᱠᱚᱞᱮ ᱯᱷᱤᱞᱟᱯ ᱜᱮᱭᱟ᱾ ᱟᱨ ᱡᱚᱛᱚ ᱰᱚᱠᱩᱢᱮᱱᱴ ᱠᱚ ᱮᱢ ᱦᱩᱭᱩᱜ ᱠᱟᱱᱟ᱾ ᱛᱚ ᱱᱟᱣᱟ ᱠᱚᱲᱟ ᱠᱚᱫᱚ ᱵᱟᱠᱚ ᱤᱫᱤ ᱠᱚᱣᱟ, ᱡᱟᱦᱟᱸ ᱛᱤᱱᱟᱹᱜ ᱢᱟᱨᱮ ᱨᱮ ᱢᱮᱱᱟᱜ ᱞᱮᱭᱟ ᱩᱱᱠᱩ ᱜᱮ ᱱᱟᱦᱟᱜ ᱞᱮ ᱛᱟᱦᱮᱱ ᱠᱟᱱᱟ᱾ ᱛᱚ ᱯᱩᱭᱞᱩ ᱨᱮ ᱥᱟᱹᱜᱩᱱ ᱥᱮᱛᱟᱜ, ᱟᱨ ᱟᱥᱟᱭᱟᱹᱧ ᱥᱟᱱᱟᱢ ᱠᱚᱜᱮ ᱵᱮᱥ ᱨᱮᱜᱮ ᱢᱮᱱᱟᱜ ᱵᱚᱱᱟ᱾ ᱟᱫᱚ ᱤᱧ ᱫᱚ ᱠᱟᱹᱴᱤᱡ ᱱᱟᱜ ᱛᱷᱚᱸᱰᱟ ᱥᱟᱵ ᱟᱠᱟᱫᱤᱧᱟ, ᱤᱧ ᱫᱚ ᱵᱮᱥ ᱨᱮᱫᱚ ᱵᱟᱹᱱᱩᱜ ᱤᱧᱟ, ᱢᱟᱱᱮ ᱟᱹᱰᱤ ᱡᱳᱨ ᱛᱷᱚᱸᱰᱟ ᱥᱟᱵ ᱟᱠᱟᱫᱤᱧᱟ, ᱨᱩᱣᱟᱹ ᱨᱩᱣᱟᱹ ᱜᱤᱧ ᱵᱩᱡᱷᱟᱹᱣᱮᱫᱼᱟ᱾ ᱟᱨ ᱚᱱᱟ ᱤᱫᱤ ᱠᱟᱛᱮ ᱱᱟᱦᱟᱜ ᱢᱮᱰᱤᱥᱤᱱ ᱠᱚ ᱟᱹᱜᱩ ᱦᱩᱭᱩᱜᱼᱟ, ᱱᱟᱦᱟᱜ ᱡᱚᱢ ᱦᱩᱭᱩᱜᱼᱟ᱾ ᱟᱨ ᱮᱸᱰᱮ ᱠᱷᱚᱱ ᱛᱮ ᱠᱟᱹᱢᱤ ᱫᱚ ᱛᱮᱦᱮᱧ ᱫᱚ 2 ᱵᱟᱡᱮ ᱨᱮ ᱢᱮᱱᱟᱜᱼᱟ᱾ ᱛᱚ ᱱᱤᱛᱚᱜ ᱫᱚ ᱱᱟᱥᱛᱟ ᱠᱟᱹᱴᱤᱡ ᱵᱚ ᱡᱚᱢ ᱞᱮᱜᱮ᱾ ᱛᱚ ᱱᱟᱦᱟᱜ ᱱᱚᱣᱟ ᱡᱚᱛᱟ ᱛᱤᱧ ᱥᱟᱯᱷᱟᱭᱟᱹᱧ, ᱢᱟᱱᱮ ᱯᱚᱞᱤᱥᱟᱹᱧ᱾ ᱱᱚᱣᱟ ᱡᱚᱛᱟ ᱱᱤᱛᱚᱜ ᱯᱩᱨᱟᱹ ᱢᱟᱹᱞᱤᱥ ᱛᱮ ᱦᱩᱭᱩᱜᱼᱟ, ᱱᱟᱦᱟᱜ ᱯᱩᱨᱟᱹ ᱪᱚᱠᱟᱪᱚᱠ ᱧᱮᱞᱚᱜ ᱫᱚᱨᱠᱟᱨ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱪᱮᱨᱤ, ᱢᱚᱛᱞᱚᱵ ᱚᱱᱟ ᱱᱚᱝᱠᱟ ᱦᱮᱸᱫᱮ ᱦᱮᱸᱫᱮᱭᱟᱜ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱰᱚᱥᱴᱚᱨ, ᱱᱚᱣᱟᱛᱮ ᱱᱚᱣᱟ ᱯᱩᱨᱟᱹ ᱥᱟᱯᱷᱟ ᱦᱩᱭᱩᱜᱼᱟ ᱱᱟᱦᱟᱜ ᱡᱚᱛᱟ᱾ ᱚᱱᱟ ᱯᱩᱨᱟᱹ ᱱᱟᱣᱟ ᱜᱮ ᱡᱟᱦᱟᱸ ᱞᱮᱠᱟ ᱧᱮᱞᱚᱜ ᱚᱱᱠᱟ ᱥᱟᱯᱷᱟ ᱦᱩᱭᱩᱜᱼᱟ ᱱᱟᱦᱟᱜ᱾ ᱟᱨ ᱡᱚᱛᱟ ᱥᱟᱯᱷᱟ ᱦᱩᱭᱩᱜ ᱠᱟᱱᱟ, ᱢᱚᱛᱞᱚᱵ ᱟᱞᱮᱭᱟᱜ ᱠᱟᱹᱢᱤ ᱨᱮᱫᱚ ᱢᱟᱱᱮ ᱞᱟᱛᱟᱨ ᱠᱷᱚᱱ ᱪᱮᱛᱟᱱ ᱫᱷᱟᱹᱵᱤᱡ ᱠᱚ ᱧᱮᱧᱮᱞᱟ, ᱢᱚᱛᱞᱚᱵ ᱠᱟᱴᱟ ᱠᱷᱚᱱ ᱵᱚᱦᱚᱜ ᱫᱷᱟᱹᱵᱤᱡ᱾ ᱢᱟᱱᱮ ᱦᱚᱨᱚᱜ ᱨᱮᱜᱮ ᱢᱤᱫ ᱦᱚᱲᱮ ᱵᱟᱲᱟᱭ ᱢᱮᱭᱟ ᱫᱚ ᱚᱠᱟ ᱞᱮᱠᱟᱱ ᱦᱚᱲ ᱠᱟᱱᱟᱢ, ᱢᱟᱱᱮ ᱛᱤᱱᱟᱹᱜ ᱴᱮᱞᱮᱱᱴ ᱜᱮᱭᱟᱭ ᱪᱮ ᱪᱮᱫ ᱞᱮᱠᱟ, ᱢᱟᱱᱮ ᱴᱚᱨᱱ ᱟᱣᱩᱴ ᱡᱟᱦᱟᱸ ᱠᱚ ᱢᱮᱛᱟᱜᱟᱜᱼᱟ᱾ ᱱᱚᱣᱟ ᱠᱚᱫᱚ ᱰᱮᱞᱤ ᱠᱟᱹᱢᱤ ᱠᱟᱱᱟ᱾ ᱩᱱᱠᱩ ᱡᱟᱦᱟᱸ ᱞᱮᱠᱟ ᱟᱨᱢᱤ ᱵᱟᱞᱟ ᱠᱚ ᱥᱮᱛᱟᱜ ᱮᱱᱠᱷᱟᱱ ᱫᱟᱹᱲᱤ ᱠᱚ ᱦᱩᱭᱩᱜᱼᱟ, ᱡᱚᱛᱟ ᱠᱚ ᱥᱟᱯᱷᱟᱭᱟ, ᱯᱩᱨᱟᱹ ᱯᱷᱟᱥᱴ ᱠᱞᱟᱥ ᱥᱟᱯᱲᱟᱣ ᱠᱟᱛᱮ ᱠᱚ ᱪᱟᱞᱟᱜᱼᱟ, ᱵᱟᱠᱷᱟᱱ ᱫᱚᱠᱚ ᱯᱟᱱᱤᱥᱢᱮᱱᱴ ᱠᱚᱠᱚ ᱮᱢᱟ ᱠᱚᱣᱟ᱾ ᱟᱞᱮ ᱫᱚ ᱱᱚᱰᱮ ᱯᱟᱱᱤᱥᱢᱮᱱᱴ ᱫᱚ ᱵᱟᱝᱜᱮ, ᱠᱟᱹᱢᱤ ᱠᱚ ᱵᱟᱠᱚ ᱮᱢᱟ, ᱫᱩᱲᱩᱵ ᱠᱚᱢᱟ ᱠᱚ, ᱵᱟᱠᱷᱟᱱ ᱫᱚ ᱯᱩᱭᱥᱟᱹ ᱯᱷᱟᱭᱤᱱ᱾ ᱱᱚᱣᱟ ᱫᱟᱹᱲᱤᱭᱟᱹ ᱨᱮᱱᱟᱜ ᱦᱚᱭᱚ ᱛᱮ ᱯᱟᱲᱟᱜᱼᱟ᱾ ᱠᱟᱹᱴᱤᱡ ᱠᱟᱹᱴᱤᱡ ᱱᱤᱥᱩ ᱦᱚᱸᱜᱮ ᱫᱚᱦᱚ ᱫᱚ ᱢᱟᱱᱟ ᱜᱮᱭᱟ᱾ ᱢᱟᱲᱟᱝ ᱦᱚᱨᱚᱜ ᱠᱚ ᱧᱮᱞᱟ, ᱢᱟᱱᱮ ᱪᱮᱫ ᱞᱮᱠᱟ ᱫᱚᱛᱚ ᱯᱮᱱᱴ ᱠᱚ ᱥᱟᱯᱷᱟ ᱜᱮᱭᱟ ᱪᱮ ᱵᱟᱝ, ᱡᱚᱛᱟ ᱠᱚ ᱯᱩᱨᱟᱹ ᱯᱷᱟᱥᱴ ᱠᱞᱟᱥ, ᱯᱩᱨᱟᱹ ᱦᱤᱨᱳ ᱠᱟᱛᱮ ᱥᱮᱱ ᱯᱟᱲᱟᱜᱼᱟ᱾ ᱠᱟᱹᱢᱤ ᱫᱚ ᱛᱮᱬᱤᱠᱮ ᱯᱚᱨᱮ, ᱢᱟᱱᱮ ᱯᱷᱟᱥᱴ ᱫᱚ ᱧᱮᱞᱟᱠᱚ ᱫᱚᱛᱚ ᱯᱮᱱᱴ ᱦᱚᱨᱚᱜ ᱵᱟᱸᱫᱮ, ᱮ ᱴᱩ ᱡᱮᱰ ᱠᱚ ᱧᱮᱞᱟ, ᱴᱟᱨᱱ ᱟᱣᱩᱴ, ᱢᱟᱱᱮ ᱩᱵ ᱠᱚ ᱠᱟᱹᱢᱪᱤ ᱠᱟᱱᱟ ᱪᱮ ᱵᱟᱝ, ᱚᱱᱟ ᱠᱚᱠᱚ ᱧᱮᱞᱟ᱾ ᱯᱩᱨᱟᱹ ᱮᱠ ᱱᱚᱢᱵᱚᱨ᱾ ᱯᱩᱨᱟᱹ ᱱᱤᱛᱚᱜ ᱥᱟᱯᱷᱟ ᱠᱚᱢᱯᱞᱤᱴ ᱮᱱᱟ᱾ ᱱᱤᱛᱚᱜ ᱫᱚ ᱫᱟᱹᱲᱦᱤᱭᱟᱹ ᱵᱮᱱᱟᱣ ᱛᱮ ᱦᱩᱭᱩᱜᱼᱟ, ᱜᱟᱹᱫᱤ ᱯᱷᱩᱨᱪᱟᱹ ᱦᱩᱭᱩᱜᱼᱟ, ᱮᱸᱰᱮ ᱠᱷᱚᱱ ᱛᱮ ᱫᱟᱠᱟ ᱠᱚ ᱡᱚᱢ ᱦᱩᱭᱩᱜᱼᱟ᱾ Mission complete. अभी उसको रख देंगे। ᱟᱨ ᱯᱤᱪᱷᱮ ᱥᱮᱫ ᱨᱮᱫᱚ ᱚᱯᱷᱤᱥ ᱨᱮ ᱪᱟᱹᱞᱩ ᱠᱟᱱᱟ ᱮᱱᱴᱨᱤ, ᱰᱚᱠᱩᱢᱮᱱᱴ ᱮᱱᱴᱨᱤ ᱪᱟᱹᱞᱩ ᱠᱟᱱᱟ ᱦᱟᱸᱜ᱾ 1 ᱛᱟᱹᱨᱤᱠᱷ ᱠᱷᱚᱱ ᱟᱨ ᱢᱤᱫᱴᱤᱡ ᱱᱟᱣᱟ ᱮᱡᱮᱱᱥᱤ ᱞᱟᱜᱟᱜ ᱠᱟᱱᱟ, ᱚᱱᱟ ᱤᱫᱤ ᱠᱟᱛᱮ ᱱᱟᱜ᱾ ᱟᱨ ᱱᱟᱣᱟ ᱡᱚᱛᱟ ᱠᱚ ᱮᱢᱚᱜ ᱜᱮᱭᱟ ᱫᱚ, ᱟᱫᱚ ᱟᱨ 15 ᱫᱤᱱ ᱢᱟ ᱮᱰᱡᱟᱥᱴ ᱯᱟᱲᱟᱜᱼᱟ᱾ ᱞᱟᱛᱟᱨ ᱥᱮᱫ ᱫᱚ ᱯᱩᱨᱟᱹ ᱯᱚᱥᱟᱜ ᱟᱠᱟᱱᱟ, ᱟᱨ ᱱᱚᱣᱟ ᱠᱚᱫᱚ ᱵᱮᱥ ᱜᱮᱭᱟ᱾ ᱞᱟᱛᱟᱨ ᱥᱮᱫ ᱠᱷᱚᱱ ᱫᱟᱜ ᱵᱚᱞᱚᱜ ᱠᱟᱱᱟ ᱫᱟᱜ ᱫᱤᱱ, ᱚᱱᱟ ᱤᱫᱤ ᱠᱟᱛᱮ ᱱᱟᱜ ᱱᱚᱣᱟ ᱠᱚᱫᱚ ᱥᱟᱯᱷᱟᱭ ᱠᱷᱟᱱ ᱫᱚ ᱢᱟᱱᱮ ᱞᱚᱜᱚᱱ ᱚᱲᱮᱡᱚᱜᱼᱟ᱾ ᱚᱱᱟ ᱪᱤᱠᱟᱹ ᱯᱚᱞᱤᱥ ᱫᱚᱨᱠᱟᱨ ᱚᱱᱟ ᱠᱚᱫᱚ, ᱚᱱᱟ ᱦᱮᱸᱫᱮᱭᱟᱜ ᱛᱮ, ᱰᱚᱥᱴᱚᱨ ᱛᱮ ᱥᱟᱯᱷᱟ ᱫᱚᱨᱠᱟᱨ᱾ ᱟᱨ ᱥᱟᱵᱚᱱ ᱛᱮ ᱥᱟᱯᱷᱟ ᱠᱟᱜ ᱠᱷᱟᱱ ᱫᱚ 2 ᱫᱤᱱ ᱨᱮ ᱚᱲᱮᱡᱚᱜᱼᱟ ᱚᱱᱟ ᱡᱩᱛᱟ ᱠᱚᱫᱚ᱾ ᱟᱨ ᱢᱟᱹᱭᱞᱟᱹ ᱫᱚ ᱵᱚᱦᱩᱛ ᱠᱷᱟᱛᱨᱟ ᱢᱟᱹᱭᱞᱟᱹᱜ ᱠᱟᱱᱟ᱾ ᱟᱨ ᱧᱩ ᱫᱟᱜ ᱠᱚᱦᱚᱸ ᱵᱷᱚᱨᱛᱤ ᱦᱩᱭᱱᱟ᱾ ᱱᱚᱣᱟ ᱫᱚ ᱚᱱᱛᱮ ᱱᱟᱦᱟᱜ ᱤᱫᱤ ᱦᱩᱭᱩᱜᱼᱟ ᱠᱟᱹᱢᱤ ᱛᱮ᱾ ᱱᱚᱣᱟ ᱠᱚᱫᱚ ᱫᱟᱠᱟ ᱡᱚᱢ ᱥᱟᱹᱛ ᱞᱮᱠᱷᱟᱱ ᱧᱩ ᱦᱩᱭᱩᱜᱼᱟ᱾ ᱟᱨ ᱯᱩᱨᱟᱹ ᱯᱷᱨᱮᱥ ᱣᱟᱴᱟᱨ ᱠᱟᱱᱟ, ᱟᱠᱚᱣᱟᱜᱟᱨᱰ ᱫᱟᱜ ᱠᱟᱱᱟ ᱱᱟᱦᱟᱜ᱾ ᱫᱟᱠᱟ ᱩᱛᱩ ᱦᱚᱸ ᱠᱚᱢᱯᱞᱤᱴ ᱮᱱ ᱜᱮᱭᱟ, ᱤᱥᱤᱱ ᱮᱱ ᱜᱮᱭᱟ᱾ ᱟᱨ ᱚᱱᱟ ᱫᱚ ᱱᱟᱦᱟᱜ ᱛᱟᱵᱚ ᱴᱟᱭᱤᱢ ᱟᱹᱣᱨᱤ ᱦᱩᱭᱩᱜᱼᱟ, ᱢᱟᱱᱮ 12 ᱵᱟᱡᱮ ᱱᱟᱦᱟᱜ ᱫᱟᱠᱟ ᱩᱛᱩ ᱠᱚᱫᱚ ᱡᱚᱢ ᱦᱩᱭᱩᱜᱼᱟ᱾ ᱟᱨ ᱛᱮᱦᱮᱧ ᱫᱚ ᱚᱱᱮ ᱪᱤᱠᱮᱱ ᱦᱩᱭ ᱠᱟᱱᱟ, ᱦᱩᱭᱮᱱ ᱜᱮᱭᱟ ᱠᱚᱢᱯᱞᱤᱴ᱾ ᱟᱨ ᱴᱟᱭᱤᱢ ᱦᱩᱭ ᱞᱮᱱᱠᱷᱟᱱ ᱱᱟᱦᱟᱜ ᱡᱚᱢᱟᱵᱚ᱾ ᱫᱚ ᱱᱟᱦᱟᱜ ᱥᱟᱯᱲᱟᱣ ᱦᱩᱭᱱᱟ, ᱥᱮᱱ ᱦᱩᱭᱩᱜᱼᱟ ᱯᱷᱟᱭᱱᱟᱞᱤ᱾ ᱛᱚ ᱱᱚᱰᱮ ᱜᱮ ᱵᱷᱤᱰᱤᱭᱳ ᱫᱚᱧ ᱢᱩᱪᱟᱹᱫᱮᱜᱼᱟ ᱛᱟᱵᱚ᱾ ᱠᱚᱲᱟ ᱠᱚᱦᱚᱸ ᱠᱚ ᱨᱮᱰᱤᱭᱮᱱ ᱜᱮᱭᱟ ᱟᱨ ᱱᱤᱛᱚᱜ ᱪᱟᱞᱟᱣ ᱦᱩᱭᱩᱜᱼᱟ ᱛᱟᱵᱚ᱾